ᱥᱟᱹᱨᱤ ᱛᱮ ᱪᱮ ᱵᱤᱡᱮᱰᱤ ᱥᱚᱨᱠᱟᱨ ᱪᱮ ᱱᱚᱵᱤᱱ ᱯᱚᱴᱱᱟᱭᱮᱠ ᱥᱚᱨᱠᱟᱨ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱫᱩᱞᱟᱹᱲᱟᱭ ᱠᱟᱱᱟ ᱪᱮ ᱠᱷᱟᱹᱞᱤ ᱱᱚᱣᱟ ᱫᱚ ᱵᱷᱤᱞᱠᱤ ᱜᱮ? ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱚᱱᱠᱟᱱ ᱢᱤᱫ ᱴᱚᱯᱤᱠ ᱤᱫᱤ ᱠᱟᱛᱮ ᱵᱚ ᱜᱟᱯᱟᱞᱢᱟᱨᱟᱣᱟ, ᱡᱟᱦᱟᱸ ᱫᱚ ᱳᱰᱤᱥᱟ ᱨᱤᱱᱤᱡ ᱥᱤᱨᱟᱹ ᱢᱚᱱᱛᱨᱤ ᱵᱟᱝᱢᱟ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱪᱮ ᱵᱤᱡᱩ ᱡᱚᱱᱛᱟ ᱫᱚᱞ ᱥᱚᱨᱠᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ ᱫᱩᱞᱟᱹᱲ ᱢᱮᱱᱟᱜᱼᱟ ᱪᱮ ᱠᱷᱟᱹᱞᱤ ᱵᱷᱳᱴ ᱵᱟᱠᱷᱨᱟ ᱦᱚᱲ ᱥᱟᱢᱟᱝ ᱨᱮ ᱱᱚᱣᱟ ᱫᱩᱞᱟᱹᱲ ᱮ ᱩᱫᱩᱜ ᱥᱚᱫᱚᱨᱮᱜᱼᱟ᱾ ᱠᱟᱛᱷᱟ ᱫᱚ ᱱᱚᱝᱠᱟ, ᱪᱟᱞᱟᱣᱮᱱ 2 ᱟᱨ 3 ᱛᱟᱹᱨᱤᱠᱷ 5T ᱥᱚᱪᱤᱵᱽ ᱵᱟᱝᱢᱟ ᱢᱩᱠᱷᱭᱚᱢᱚᱱᱛᱨᱤ ᱨᱤᱱᱤᱡ ᱥᱚᱪᱤᱵᱽ ᱵᱷᱤ ᱠᱮ ᱯᱟᱱᱰᱤᱭᱟᱱ ᱢᱚᱭᱩᱨᱵᱷᱚᱸᱡᱽ ᱜᱚᱥᱛᱚ ᱨᱮ, ᱵᱟᱨᱥᱤᱧ ᱜᱚᱥᱛᱚ ᱨᱮ ᱦᱮᱡ ᱞᱮᱱᱟᱭ, ᱡᱟᱦᱟᱸ ᱨᱮ ᱪᱮ ᱢᱟᱲᱟᱝ ᱦᱤᱞᱳᱜ ᱨᱟᱭᱨᱚᱝᱯᱩᱨ ᱰᱟᱸᱰᱵᱩᱥ ᱨᱮ, ᱡᱟᱦᱟᱸ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱩᱠᱟᱹ ᱛᱚᱯᱟ ᱴᱷᱟᱶ ᱨᱮ, ᱡᱟᱦᱟᱸ ᱨᱮ ᱠᱚ ᱫᱷᱤᱨᱤ ᱜᱟᱲ ᱟᱠᱟᱫᱮᱭᱟ, ᱵᱟᱝᱢᱟ ᱠᱚ ᱵᱟᱭ ᱟᱠᱟᱫᱮᱭᱟ, ᱚᱱᱟ ᱴᱷᱟᱶ ᱛᱮ ᱜᱚᱥᱛᱚ ᱞᱮᱫᱟᱭ᱾ ᱟᱨ ᱚᱸᱰᱮᱱᱟᱜ ᱰᱮᱵᱷᱞᱚᱯ ᱠᱟᱛᱷᱟ ᱠᱚᱭ ᱪᱤᱱᱛᱟᱹ ᱞᱮᱫᱼᱟ ᱪᱮ ᱚᱸᱰᱮᱱ ᱠᱚ ᱡᱟᱦᱟᱸ ᱛᱤᱱᱟᱹᱜ ᱟᱵᱚᱨᱮᱱ ᱜᱩᱨᱩ ᱜᱚᱢᱠᱮ ᱚᱲᱟᱜ ᱦᱚᱲ ᱠᱚ ᱥᱟᱞᱟᱜ ᱮ ᱜᱟᱯᱟᱞᱢᱟᱨᱟᱣ ᱞᱮᱱᱟ᱾ ᱛᱚᱵᱮ ᱱᱚᱰᱮ ᱠᱩᱠᱞᱤ ᱦᱤᱡᱩᱜᱼᱟ, ᱥᱟᱹᱨᱤ ᱛᱮ ᱪᱮ ᱜᱚᱨᱚᱡᱽ ᱫᱩᱞᱟᱹᱲ ᱢᱮᱱᱟᱜᱼᱟ? ᱡᱩᱫᱤ ᱩᱱᱟᱹᱜ ᱜᱚᱨᱚᱡᱽ ᱫᱩᱞᱟᱹᱲ ᱛᱟᱦᱮᱸ ᱠᱚᱜ ᱠᱷᱟᱱ, ᱳᱰᱤᱥᱟ ᱨᱮ 24-25 ᱵᱚᱨᱥᱚᱭ ᱥᱟᱥᱚᱱ ᱠᱮᱜᱼᱟ ᱵᱤᱡᱩ ᱡᱚᱱᱛᱟ ᱫᱚᱞ ᱵᱟᱝᱢᱟ ᱱᱚᱵᱤᱱ ᱯᱚᱴᱱᱟᱭᱮᱠ᱾ ᱱᱤᱛ ᱫᱷᱟᱹᱨᱤᱡ ᱛᱮ ᱪᱮ ᱱᱤᱛ ᱮᱱᱟᱝ ᱜᱩᱨᱩ ᱜᱚᱢᱠᱮ ᱪᱚᱴ ᱨᱮ ᱪᱮ ᱚᱞᱪᱤᱠᱤ ᱪᱮᱛᱟᱱ ᱨᱮ ᱟᱠᱚᱣᱟᱜ ᱱᱚᱡᱚᱨ ᱦᱤᱡᱩᱜ ᱠᱟᱱᱟ? ᱡᱩᱫᱤ ᱩᱱᱟᱹᱜ ᱜᱮ ᱜᱚᱨᱚᱡᱽ ᱫᱩᱞᱟᱹᱲ ᱛᱟᱦᱮᱸ ᱠᱚᱜ ᱛᱟᱭᱟ ᱱᱚᱵᱤᱱ ᱯᱚᱴᱱᱟᱭᱮᱠ ᱥᱚᱨᱠᱟᱨᱟᱜ, ᱮᱱᱠᱷᱟᱱ ᱚᱱᱟ ᱴᱷᱟᱶ ᱩᱱᱟᱹᱜ ᱫᱤᱱ ᱠᱷᱚᱱ ᱪᱮᱫ ᱪᱤᱠᱟ ᱵᱟᱭ ᱰᱮᱵᱷᱞᱚᱯ ᱞᱮᱜᱼᱟ? ᱟᱨ ᱵᱚᱨᱥᱚ ᱯᱤᱪᱷᱤ ᱡᱟᱦᱟᱸ ᱢᱟᱨᱟᱝ ᱵᱚᱸᱜᱟ ᱵᱩᱨᱩ ᱚᱱᱟ ᱴᱷᱟᱶ ᱨᱮ ᱦᱩᱭᱩᱜ ᱠᱟᱱᱟ, ᱚᱱᱟ ᱪᱚᱴ ᱨᱮᱦᱚᱸ ᱟᱡ ᱪᱮᱫ ᱪᱤᱠᱟ ᱵᱟᱭ ᱧᱮᱞ ᱥᱟᱫᱚᱨᱮᱫ ᱛᱟᱦᱮᱸᱫ, ᱪᱮ ᱚᱱᱟ ᱠᱟᱹᱯᱤ ᱵᱩᱨᱩ ᱨᱮᱭᱟᱜ ᱰᱮᱵᱷᱞᱚᱯ ᱤᱫᱤ ᱠᱟᱛᱮᱫ ᱢᱟᱲᱟᱝ ᱠᱷᱚᱱ ᱪᱮᱫ ᱪᱤᱠᱟ ᱵᱟᱭ ᱪᱤᱱᱛᱟᱹ ᱞᱮᱫᱼᱟ? ᱚᱱᱟ ᱠᱟᱛᱷᱟ ᱴᱟᱴᱟ ᱥᱴᱤᱞ ᱠᱳᱢᱯᱟᱱᱤ ᱪᱤᱱᱛᱟᱹ ᱠᱟᱛᱮᱫ ᱚᱸᱰᱮᱱᱟᱜ ᱰᱮᱵᱷᱞᱚᱯ ᱟᱠᱟᱫᱼᱟ, ᱪᱮ ᱡᱟᱦᱟᱸ ᱛᱤᱱᱟᱹᱜ ᱵᱚᱨᱥᱚ ᱯᱤᱪᱷᱤ ᱚᱱᱟ ᱡᱟᱦᱟᱸ ᱜᱩᱨᱩ ᱧᱮᱯᱮᱞ ᱦᱩᱭᱩᱜ ᱠᱟᱱᱟ, ᱚᱱᱟ ᱨᱮᱭᱟᱜ ᱟᱡ ᱠᱷᱚᱨᱪᱟ ᱵᱚᱨᱪᱟᱭ ᱵᱚᱦᱚᱱᱮᱜᱼᱟ᱾ ᱫᱚᱥᱟᱨ ᱦᱤᱞᱳᱜ ᱵᱟᱝᱢᱟ 3 ᱛᱟᱹᱨᱤᱠᱷ ᱚᱱᱠᱟᱜᱮ ᱠᱟᱲᱤᱠᱟᱯᱩᱨ ᱨᱮ, ᱡᱟᱦᱟᱸ ᱨᱮ ᱜᱩᱨᱩ ᱜᱚᱢᱠᱮ ᱛᱤᱠᱤᱱᱟᱜ ᱚᱲᱟᱜ ᱛᱟᱦᱮᱸ ᱠᱟᱱᱟ, ᱚᱸᱰᱮ ᱦᱚᱸᱭ ᱥᱮᱱ ᱞᱮᱱᱟ᱾ ᱛᱚ ᱚᱱᱟ ᱴᱷᱟᱶ ᱨᱮ ᱡᱟᱦᱟᱸ ᱴᱷᱟᱶ ᱮᱢ ᱥᱮᱱᱚᱜ ᱠᱟᱱᱟ, ᱚᱱᱟ ᱴᱷᱟᱶ ᱨᱮᱱ ᱚᱲᱟᱜ ᱦᱚᱲ ᱪᱮ ᱚᱱᱟ ᱡᱟᱦᱟᱸ ᱛᱤᱱᱟᱹᱜ ᱦᱚᱨᱛᱟ ᱠᱚᱨᱛᱟ, ᱩᱱᱠᱩ ᱫᱚ ᱱᱤᱦᱟᱹᱛᱤ ᱡᱚᱲᱟᱣ ᱫᱚᱨᱠᱟᱨ᱾ ᱠᱤᱱᱛᱩ ᱚᱱᱟ ᱴᱷᱟᱶ ᱡᱮᱛᱮ ᱵᱮᱲᱮ ᱠᱟᱲᱤᱠᱟᱯᱩᱨ ᱠᱚ ᱥᱮᱱ ᱮᱱᱟ, ᱚᱸᱰᱮᱱ ᱫᱟᱭᱤᱛᱛᱚ ᱨᱮ ᱡᱟᱦᱟᱸ ᱢᱮᱱᱟᱜ ᱠᱚᱣᱟ ᱜᱩᱨᱩ ᱜᱚᱢᱠᱮ ᱚᱲᱟᱜ ᱦᱚᱲ, ᱩᱱᱠᱩ ᱫᱚ ᱵᱟᱝ ᱞᱟᱹᱭ ᱠᱟᱛᱮᱫ ᱟᱠᱚ ᱢᱚᱱ ᱢᱩᱴᱷᱤᱭᱟᱹ ᱠᱚ ᱥᱮᱱ ᱞᱮᱱᱟ ᱟᱨ ᱜᱚᱴᱟ ᱠᱚ ᱫᱟᱬᱟ ᱤᱫᱤ ᱠᱮᱜᱼᱟ᱾ ᱚᱱᱟ ᱨᱮᱭᱟᱜ ᱚᱵᱷᱤᱡᱳᱜᱽ ᱦᱚᱸ ᱦᱩᱰᱤᱧ ᱠᱤᱢᱤᱱ ᱛᱮᱫ ᱚᱵᱷᱤᱡᱳᱜᱽ ᱟᱠᱟᱫᱼᱟᱭ᱾ ᱡᱟᱦᱟᱸ ᱞᱮᱠᱟ ᱢᱤᱫᱴᱟᱝ ᱵᱷᱤᱰᱤᱭᱳ ᱦᱚᱸ ᱵᱷᱟᱭᱨᱟᱞᱚᱜ ᱠᱟᱱᱟ, ᱡᱟᱦᱟᱸ ᱨᱮ ᱨᱚᱦᱮᱫ ᱟᱠᱟᱫ ᱠᱚᱣᱟᱭ ᱥᱩᱢᱤᱛᱨᱟ ᱢᱩᱨᱢᱩ᱾ ᱟᱨ ᱩᱱᱫᱤᱱ ᱫᱚ ᱥᱚᱨᱠᱟᱨ ᱢᱮᱫ ᱨᱮ ᱵᱟᱝ ᱵᱟᱡᱟᱣ ᱞᱮᱱᱟ ᱱᱚᱣᱟ ᱫᱚ᱾ ᱡᱮᱛᱮ ᱵᱮᱲᱮ ᱚᱱᱟ ᱜᱩᱨᱩ ᱜᱚᱢᱠᱮ ᱡᱟᱦᱟᱸ ᱚᱲᱟᱜ ᱮ ᱵᱮᱨᱮᱫ ᱦᱚᱴᱚ ᱞᱮᱫᱼᱟ, ᱚᱱᱟ ᱚᱲᱟᱜ ᱨᱟᱹᱯᱩᱫ ᱛᱮ ᱚᱵᱚᱥᱛᱟ ᱞᱮᱱᱟ, ᱵᱟᱝᱢᱟ ᱵᱟᱝ ᱴᱷᱤᱠ ᱧᱮᱞ ᱞᱮᱱᱟ, ᱡᱟᱦᱟᱸ ᱡᱮ ᱢᱤᱰᱤᱭᱟ ᱨᱮ ᱵᱷᱟᱭᱨᱟᱞ ᱛᱟᱭᱚᱢ ᱫᱤᱥᱚᱢ ᱦᱚᱲ ᱚᱱᱟ ᱚᱲᱟᱜ ᱠᱚ ᱥᱟᱡᱟᱣ ᱨᱩᱣᱟᱹᱲ ᱠᱮᱜᱼᱟ, ᱡᱟᱦᱟᱸ ᱨᱮᱭᱟᱜ ᱱᱮᱛᱨᱩᱛᱛᱚ ᱫᱟᱹᱠᱷᱤᱱ ᱢᱩᱨᱢᱩ ᱜᱚᱢᱠᱮ ᱛᱤᱠᱤᱱ ᱠᱤᱱ ᱤᱫᱤ ᱞᱮᱫᱼᱟ, ᱟᱨ ᱚᱸᱰᱮ ᱫᱤᱥᱚᱢ ᱦᱚᱲ, ᱟᱭᱢᱟ ᱜᱟᱱ ᱦᱚᱲᱟᱜ ᱜᱚᱲᱚ ᱥᱚᱦᱚᱫ ᱛᱟᱦᱮᱸ ᱠᱟᱱᱟ᱾ ᱛᱚ ᱩᱱ ᱡᱚᱦᱚᱜ ᱦᱚᱸ ᱵᱟᱠᱚ ᱧᱮᱞ ᱧᱟᱢ ᱞᱮᱫᱼᱟ᱾ ᱱᱚᱣᱟ ᱫᱚ ᱦᱤᱡᱩᱜ ᱠᱟᱱ ᱤᱞᱮᱠᱥᱚᱱ ᱞᱟᱹᱜᱤᱫ ᱱᱚᱝᱠᱟ ᱞᱳᱠᱚ ᱫᱮᱠᱷᱟᱱᱤᱭᱟᱹ, ᱱᱚᱣᱟ ᱢᱤᱫᱴᱟᱝ ᱦᱟᱱᱮ ᱱᱟᱰᱮ ᱜᱩᱨᱩ ᱜᱚᱢᱠᱮ ᱟᱜ ᱜᱚᱨᱚᱡᱽ ᱫᱩᱞᱟᱹᱲ ᱠᱚ ᱫᱮᱠᱷᱟᱣᱮᱫᱼᱟ ᱪᱮ? ᱡᱩᱫᱤ ᱚᱞᱪᱤᱠᱤ ᱪᱮᱛᱟᱱ ᱨᱮ, ᱡᱩᱫᱤ ᱜᱩᱨᱩ ᱜᱚᱢᱠᱮ ᱪᱮᱛᱟᱱ ᱨᱮ ᱫᱟᱭᱟ ᱫᱩᱞᱟᱹᱲ ᱪᱮ ᱜᱚᱨᱚᱡᱽ ᱛᱟᱦᱮᱸ ᱠᱚᱜ ᱠᱷᱟᱱ, ᱩᱱᱟᱹᱜ ᱫᱤᱱ ᱟᱵᱚᱨᱮᱱ ᱚᱞᱪᱤᱠᱤ ᱢᱟᱪᱮᱛ ᱠᱚ ᱱᱚᱰᱮ 34-35 ᱫᱤᱱ ᱵᱟᱨᱤᱯᱚᱫᱟ ᱰᱤᱯᱤᱥᱤ ᱚᱯᱷᱤᱥ ᱥᱟᱢᱱᱟ ᱨᱮᱠᱚ ᱫᱷᱟᱨᱱᱟ ᱞᱮᱫᱼᱟ᱾ ᱟᱨ 28 ᱫᱤᱱ ᱛᱟᱲᱟᱢ ᱛᱟᱲᱟᱢ ᱛᱮ ᱨᱟᱡᱽᱜᱟᱲ ᱠᱚ ᱥᱮᱱ ᱮᱱᱟ, ᱚᱸᱰᱮ 10-12 ᱫᱤᱱ ᱠᱚ ᱛᱟᱦᱮᱸ ᱞᱮᱱᱟ ᱥᱤᱠᱲᱤᱡ ᱴᱷᱮᱱ ᱜᱮᱨ ᱦᱚᱪᱚ ᱠᱟᱛᱮᱫ, ᱥᱤᱥᱤᱨ ᱨᱮ ᱨᱟᱵᱟᱝ ᱨᱮ ᱛᱟᱦᱮᱸ ᱠᱟᱛᱮᱫ᱾ ᱩᱱ ᱡᱚᱦᱚᱜ ᱫᱚ ᱪᱮ ᱱᱚᱵᱤᱱ ᱯᱚᱴᱱᱟᱭᱮᱠ ᱥᱚᱨᱠᱟᱨ ᱪᱮ ᱱᱩᱭ 5T ᱥᱚᱪᱤᱵᱽ, ᱩᱱᱠᱩ ᱪᱮᱛᱟᱱ ᱨᱮ ᱫᱟᱭᱟ ᱫᱩᱞᱟᱹᱲ ᱵᱟᱭ ᱫᱮᱠᱷᱟᱣ ᱞᱮᱫᱼᱟ᱾ ᱪᱮ ᱱᱤᱛ ᱫᱷᱟᱹᱨᱤᱡ ᱛᱮ ᱩᱱᱠᱩ ᱚᱠᱟ ᱞᱮᱠᱟ ᱨᱮᱠᱚ ᱯᱟᱨᱢᱟᱱᱮᱱᱴᱚᱜᱼᱟ, ᱪᱮ ᱫᱚᱨᱢᱟ ᱛᱟᱠᱚ ᱵᱟᱲᱦᱟᱜᱼᱟ, ᱚᱱᱟ ᱤᱫᱤ ᱠᱟᱛᱮᱫ ᱦᱚᱸ ᱱᱤᱛ ᱫᱷᱟᱹᱨᱤᱡ ᱛᱮᱦᱚᱸ ᱜᱟᱯᱟᱞᱢᱟᱨᱟᱣ ᱟᱹᱣᱨᱤ ᱞᱟᱲᱟᱜᱼᱟ, ᱪᱮ ᱠᱟᱹᱢᱤ ᱦᱚᱨᱟ ᱦᱚᱸ ᱟᱹᱣᱨᱤ ᱞᱟᱲᱟᱜᱼᱟ᱾ ᱠᱤᱱᱛᱩ ᱦᱤᱡᱩᱜ ᱠᱟᱱ 24 ᱤᱞᱮᱠᱥᱚᱱ ᱨᱮ ᱱᱚᱣᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱧᱩᱛᱩᱢ ᱛᱮ ᱟᱵᱚᱨᱮᱱ ᱟᱹᱫᱤᱵᱟᱹᱥᱤ ᱠᱚ ᱵᱷᱤᱞᱠᱤ ᱠᱟᱛᱮᱫ ᱚᱱᱟ ᱴᱷᱟᱶ ᱨᱮᱭᱟᱜ ᱰᱮᱵᱷᱞᱚᱯ ᱢᱮᱱ ᱠᱟᱛᱮᱫ ᱟᱵᱚ ᱴᱷᱮᱱ ᱠᱷᱚᱱ ᱵᱷᱳᱴ ᱦᱟᱛᱟᱣ ᱞᱟᱹᱜᱤᱫ ᱱᱚᱣᱟ ᱢᱤᱫᱴᱟᱝ ᱯᱨᱚᱭᱟᱥ ᱠᱟᱱᱟ ᱪᱮ? ᱚᱱᱟ ᱤᱫᱤ ᱠᱟᱛᱮ ᱞᱟᱛᱟᱨ ᱨᱮ ᱠᱚᱢᱮᱱᱴ ᱯᱮ᱾ ᱥᱟᱹᱨᱤᱜᱮ ᱡᱩᱫᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ ᱫᱟᱭᱟ ᱫᱩᱞᱟᱹᱲ ᱛᱟᱦᱮᱸ ᱠᱚᱜᱼᱟ, ᱮᱱᱠᱷᱟᱱ ᱛᱮᱦᱮᱧ ᱢᱚᱭᱩᱨᱵᱷᱚᱸᱡᱽ ᱨᱮ ᱠᱮᱡᱤ ᱴᱩ ᱯᱤᱡᱤ ᱫᱷᱟᱹᱨᱤᱡ ᱚᱞᱪᱤᱠᱤ ᱚᱞᱚᱜ ᱮ ᱮᱛᱚᱦᱚᱵ ᱠᱮᱜᱼᱟ ᱦᱩᱱᱟᱹᱝ᱾ ᱚᱱᱟ ᱵᱟᱝ ᱠᱟᱛᱮᱫ ᱱᱚᱜᱼᱚ ᱱᱚᱝᱠᱟ ᱜᱩᱨᱩ ᱜᱚᱢᱠᱮ ᱟᱜ ᱡᱟᱦᱟᱸ ᱠᱚᱨᱢᱚᱥᱛᱷᱚᱞᱤ ᱡᱟᱦᱟᱸ ᱡᱟᱦᱟᱸ ᱠᱚᱨᱮ ᱢᱚᱭᱩᱨᱵᱷᱚᱸᱡᱽ ᱨᱮ ᱟᱡᱟᱜ ᱠᱟᱹᱢᱤ ᱦᱚᱨᱟ ᱛᱟᱦᱮᱸ ᱠᱟᱱᱟ, ᱚᱱᱟ ᱚᱱᱟ ᱴᱷᱟᱶ ᱨᱮᱭᱟᱜ ᱰᱮᱵᱷᱞᱚᱯ ᱞᱮᱠᱷᱟᱱ ᱥᱮ ᱚᱞᱪᱤᱠᱤ ᱜᱮᱞᱮ ᱵᱤᱞᱤᱜᱼᱟ, ᱪᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱜ ᱠᱩᱠᱢᱩ ᱯᱩᱨᱟᱹᱜᱼᱟ᱾ ᱥᱟᱹᱨᱤᱜᱮ ᱡᱩᱫᱤ ᱜᱚᱨᱚᱡᱽ ᱛᱟᱦᱮᱸ ᱠᱚᱜᱼᱟ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ, ᱟᱭᱢᱟ ᱫᱤᱱ ᱠᱷᱚᱱ ᱡᱟᱦᱟᱸ ᱨᱮ ᱟᱹᱠᱤᱱᱟᱜ ᱧᱩᱛᱩᱢ ᱛᱮ ᱢᱮᱰᱤᱠᱮᱞ ᱠᱚᱞᱮᱡᱽ ᱢᱮᱱᱟᱜᱼᱟ, ᱚᱸᱰᱮ ᱫᱟᱹᱵᱤ ᱟᱹᱰᱤ ᱫᱤᱱ ᱠᱷᱚᱱ, ᱟᱭᱢᱟ ᱫᱤᱱ ᱠᱷᱚᱱ ᱢᱮᱱᱟᱜ ᱟᱹᱜᱩᱣᱟ, ᱱᱤᱛ ᱫᱷᱟᱹᱨᱤᱡ ᱛᱮ ᱚᱸᱰᱮ ᱥᱴᱮᱪᱩ ᱵᱟᱝ ᱵᱮᱱᱟᱣ ᱟᱠᱟᱱᱟ᱾ ᱚᱱᱠᱟ ᱫᱟᱭᱟ ᱫᱩᱞᱟᱹᱲ ᱛᱟᱦᱮᱸ ᱠᱚᱜ ᱠᱷᱟᱱ ᱚᱸᱰᱮ ᱦᱚᱸ ᱥᱴᱮᱪᱩ ᱵᱮᱱᱟᱣ ᱦᱩᱭ ᱠᱚᱜᱼᱟ ᱦᱩᱱᱟᱹᱝ᱾ ᱟᱨ ᱦᱟᱹᱞᱤ ᱜᱮ ᱵᱤᱫᱷᱟᱱ ᱥᱚᱵᱷᱟ ᱨᱮ ᱱᱚᱣᱟ ᱤᱫᱤ ᱠᱟᱛᱮ ᱯᱨᱚᱠᱟᱥ ᱥᱚᱨᱮᱱ, ᱵᱟᱨᱤᱯᱟᱫᱟ ᱵᱤᱫᱷᱟᱭᱚᱠ ᱯᱨᱚᱠᱟᱥ ᱥᱚᱨᱮᱱ ᱢᱤᱫ ᱠᱩᱠᱞᱤ ᱫᱚᱦᱚ ᱞᱮᱫᱼᱟ᱾ ᱦᱟᱹᱞᱤ ᱜᱮ ᱡᱟᱦᱟᱸ ᱵᱤᱫᱷᱟᱱ ᱥᱚᱵᱷᱟ ᱪᱟᱹᱞᱩ ᱟᱠᱟᱱᱟ, ᱚᱸᱰᱮ ᱵᱟᱨᱤᱯᱟᱫᱟ ᱨᱮᱱ ᱵᱤᱫᱷᱟᱭᱚᱠ ᱯᱨᱚᱠᱟᱥ ᱥᱚᱨᱮᱱ ᱠᱩᱠᱞᱤ ᱫᱚᱦᱚ ᱞᱮᱫᱼᱟ ᱡᱮ ᱟᱯᱮ ᱡᱟᱦᱟᱸ OPSC ᱫᱣᱟᱨᱟ ᱯᱚᱨᱤᱪᱟᱲᱤᱛᱚ ᱥᱤᱵᱷᱤᱞ ᱥᱟᱨᱵᱷᱤᱥ ᱨᱮ ᱚᱞᱪᱤᱠᱤ ᱱᱤᱛ ᱫᱷᱟᱹᱨᱤᱡ ᱛᱮ ᱥᱟᱹᱢᱤᱞ ᱟᱠᱟᱱᱟ ᱪᱮ ᱵᱟᱝᱟ ᱟᱨ ᱚᱠᱟ ᱚᱠᱟ ᱵᱷᱟᱥᱟ ᱥᱟᱹᱢᱤᱞ ᱟᱠᱟᱱᱟ, ᱚᱱᱟ ᱤᱫᱤ ᱠᱟᱛᱮ ᱠᱩᱠᱞᱤ ᱵᱤᱫᱷᱟᱱ ᱥᱚᱵᱷᱟ ᱨᱮ ᱪᱟᱞᱟᱣᱮᱱ 13/3/2023 ᱨᱮ ᱫᱚᱦᱚ ᱞᱮᱫᱼᱟ᱾ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱚᱸᱰᱮ ᱛᱮᱞᱟᱭ ᱮᱢ ᱞᱮᱫᱼᱟ ᱡᱮ ᱥᱟᱱᱛᱟᱲᱤ ᱵᱷᱟᱥᱟ OPSC ᱨᱮ ᱯᱨᱚᱪᱚᱞᱚᱱ ᱞᱟᱹᱜᱤᱫ, ᱥᱟᱱᱛᱟᱲᱤ ᱵᱷᱟᱥᱟକୁ OPSC ରେ ପ୍ରଚଳନ କରିବା ପାଇଁ ସରକାରଙ୍କ ନିକଟରେ ବର୍ତ୍ତମାନ କୌଣସି ପ୍ରସ୍ତାବ ନାହିଁ। ᱱᱤᱛ ᱫᱷᱟᱹᱨᱤᱡ ᱛᱮ ᱟᱹᱣᱨᱤ ᱠᱚ ᱟᱪᱟᱨ ᱵᱤᱪᱟᱹᱨᱟ ᱡᱮ ᱚᱞᱪᱤᱠᱤ OPSC ᱨᱮᱠᱚ ᱥᱟᱹᱢᱤᱞᱟ ᱪᱮ ᱵᱟᱝᱟ᱾ 8 ᱥᱤᱰᱩᱞ ᱧᱟᱢ ᱵᱷᱟᱥᱟ ᱡᱩᱫᱤ ᱱᱤᱛ ᱫᱷᱟᱹᱨᱤᱡ ᱛᱮ ᱳᱰᱤᱥᱟ ᱨᱮ OPSC ᱨᱮᱦᱚᱸ ᱟᱹᱣᱨᱤ ᱠᱚ ᱥᱟᱹᱢᱤᱞᱟ, ᱮᱱᱠᱷᱟᱱ ᱱᱚᱣᱟ ᱠᱷᱚᱱ ᱫᱩᱠ ᱨᱮᱭᱟᱜ ᱠᱟᱛᱷᱟ ᱫᱚ ᱪᱮᱫ ᱠᱟᱱᱟ? ᱟᱨ ᱱᱚᱜᱼᱚᱭ ᱡᱮ ᱵᱷᱤᱞᱠᱤ ᱠᱚ ᱫᱮᱠᱷᱟᱣᱮᱫᱼᱟ, ᱜᱩᱨᱩ ᱜᱚᱢᱠᱮ ᱪᱮᱛᱟᱱ ᱨᱮ ᱜᱚᱨᱚᱡᱽ ᱫᱩᱞᱟᱹᱲ ᱢᱮᱱᱟᱜᱼᱟ ᱢᱮᱱᱛᱮ ᱠᱚ ᱫᱮᱠᱷᱟᱣᱮᱫᱼᱟ, ᱪᱮ ᱟᱯᱮ ᱚᱞᱪᱤᱠᱤ ᱪᱮᱛᱟᱱ ᱨᱮ ᱜᱚᱨᱚᱡᱽ ᱫᱩᱞᱟᱹᱲ ᱚᱠᱟ ᱞᱮᱠᱟ ᱛᱟᱠᱚ ᱢᱮᱱᱟᱜᱼᱟ, ᱚᱱᱟ ᱤᱫᱤ ᱠᱟᱛᱮ ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱥᱮᱭᱟᱨ ᱠᱟᱜ ᱯᱮ ᱟᱨ ᱯᱷᱚᱞᱳ ᱠᱟᱜ ᱯᱮ, ᱟᱨ ᱤᱭᱩᱴᱩᱵᱽ ᱨᱮᱯᱮ ᱧᱮᱞᱮᱫ ᱠᱷᱟᱱ ᱛᱟᱵᱚᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ ᱟᱨ ᱥᱮᱭᱟᱨ, ᱠᱚᱢᱮᱱᱴ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾